ᱪᱮᱞᱮ? ᱟᱞᱚ, ᱟᱢ ᱚᱱᱟ ᱫᱚ ᱵᱟᱝ, ᱟᱢ ᱫᱚ ᱟᱢᱟᱜ ᱜᱮ ᱦᱚᱨᱚᱜ ᱢᱮ᱾ ᱟᱢᱟᱜ ᱜᱮ ᱦᱚᱨᱚᱜ ᱢᱮ᱾ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱱᱤᱛᱚᱜ ᱜᱮ ᱱᱟᱜ ᱱᱟᱞᱦᱟ ᱥᱮᱫ ᱠᱷᱚᱱ ᱵᱚᱱ ᱦᱤᱡᱩᱜ ᱠᱟᱱᱟ᱾ ᱦᱮᱡ ᱵᱟᱲᱟ ᱠᱟᱛᱮᱫ ᱱᱚᱜᱼᱚ ᱱᱚᱝᱠᱟ ᱪᱷᱟᱫᱽ ᱪᱮᱛᱟᱱ ᱥᱮᱫ ᱨᱮᱵᱚᱱ ᱠᱚᱭᱚᱜ ᱵᱟᱲᱟ ᱧᱚᱜᱮᱜᱼᱟ᱾ ᱟᱨ ᱱᱚᱛᱮ ᱨᱮᱫᱚ ᱩᱱᱠᱩ ᱚᱱᱛᱮ ᱨᱮ ᱟᱹᱰᱤᱜᱟᱱ ᱜᱤᱫᱽᱨᱟᱹ ᱢᱮᱱᱟᱜ ᱠᱚ ᱛᱟᱵᱚᱱ᱾ ᱧᱮᱞ ᱧᱚᱜ ᱠᱚᱣᱟ ᱵᱚᱱ ᱚᱠᱚᱭ ᱠᱚᱫᱚ ᱚᱠᱚᱭ ᱨᱮᱱ ᱜᱤᱫᱽᱨᱟᱹ᱾ ᱟᱹᱰᱤ ᱥᱟᱸᱜᱮ ᱴᱩᱨᱩᱡ ᱴᱩᱠᱩᱡ ᱢᱮᱱᱟᱜ ᱠᱚᱣᱟ᱾ ᱚᱱᱞᱟᱭᱤᱱ ᱛᱮ ᱠᱤᱪᱷᱩ ᱠᱟᱹᱢᱤ ᱦᱩᱭᱩᱜ ᱠᱟᱱᱟ, ᱟᱫᱚ ᱚᱱᱟ ᱤᱫᱤ ᱛᱮ ᱱᱟᱦᱟᱜ ᱯᱷᱳᱱ ᱫᱚ ᱪᱟᱨᱡᱽ ᱨᱮᱜᱮ ᱵᱚᱱ ᱵᱟᱹᱜᱤᱭᱟᱜ ᱠᱟᱱᱟ᱾ ᱱᱚᱰᱮ ᱜᱮ ᱪᱟᱨᱡᱽ ᱦᱚᱸ ᱛᱟᱵᱚᱱ ᱰᱟᱣᱩᱱ ᱧᱚᱜ ᱜᱮᱭᱟ᱾ ᱞᱟᱛᱟᱨ ᱥᱮᱫ ᱵᱚᱱ ᱧᱮᱞ ᱟᱹᱜᱩ ᱧᱚᱜ ᱞᱮᱠᱚ ᱜᱮ᱾ ᱱᱚᱛᱮ ᱨᱮ ᱢᱮᱱᱟᱭᱟ ᱵᱟᱹᱵᱩ, ᱱᱚᱛᱮ ᱨᱮᱦᱚᱸ ᱢᱤᱫᱴᱤᱡ ᱵᱟᱹᱵᱩ ᱠᱚᱲᱟ᱾ ᱱᱚᱛᱮ ᱫᱮᱠᱷᱟᱣ ᱧᱚᱜ ᱢᱮ᱾ ᱚᱠᱟᱭᱮᱱᱟᱭ? ᱦᱚᱸ᱾ ᱪᱮᱞᱮ? ᱢᱮᱭᱟᱣ, ᱢᱮᱭᱟᱣ᱾ ᱟᱨ ᱱᱚᱛᱮ ᱨᱮ ᱢᱤᱫᱴᱤᱡ ᱢᱮᱱᱟᱭᱟ, ᱱᱚᱛᱮᱱᱤᱡ ᱫᱚ ᱡᱟᱹᱯᱤᱫ ᱠᱮᱜᱼᱟᱭ᱾ ᱟᱹᱰᱤ ᱥᱟᱸᱜᱮ᱾ ᱯᱮᱭᱟ᱾ ᱠᱤᱛᱱᱟ? ᱛᱷᱨᱤ ᱤᱰᱤᱭᱚᱴ᱾ ᱦᱚᱸ, ᱦᱚᱸ, ᱴᱟᱴᱟ ᱜᱮ᱾ ᱴᱟᱴᱟ᱾ ᱵᱟᱹᱵᱩ ᱦᱮᱵᱮ ᱧᱚᱜ ᱱᱟ, ᱦᱮᱵᱮ ᱧᱚᱜ᱾ ᱢᱮᱭᱟᱣ᱾ ᱟᱨ ᱱᱚᱛᱮ ᱨᱤᱡ ᱫᱚ ᱡᱟᱹᱯᱤᱫ ᱠᱮᱜᱼᱟᱭ ᱱᱩᱭ ᱫᱚ᱾ ᱡᱟᱹᱯᱤᱫ ᱟᱠᱟᱭ᱾ ᱱᱩᱭ ᱦᱚᱸ ᱟᱹᱣᱨᱤ ᱠᱚ ᱧᱩᱛᱩᱢᱮᱭᱟ, ᱱᱩᱭ ᱦᱚᱸ ᱵᱟᱠᱚ ᱧᱩᱛᱩᱢ ᱟᱠᱟᱫᱮᱭᱟ᱾ ᱠᱷᱟᱹᱞᱤ ᱱᱤ ᱥᱩᱢᱩᱝ ᱜᱮ ᱱᱟᱜ ᱠᱚ ᱧᱩᱛᱩᱢ ᱟᱠᱟᱫᱮᱭᱟ᱾ ᱵᱟᱨᱥᱟ ᱢᱟᱨᱰᱤ ᱧᱩᱛᱩᱢ ᱛᱟᱢ, ᱵᱟᱲᱟᱭᱟᱢ ᱪᱮ ᱵᱟᱝᱟ? ᱦᱮᱸ, ᱵᱟᱨᱥᱟ ᱢᱟᱨᱰᱤ, ᱵᱟᱨᱥᱟ ᱢᱟᱨᱰᱤ᱾ ᱟᱨ ᱱᱚᱛᱮ ᱫᱚ ᱟᱭᱴᱮᱢ, ᱠᱚᱸᱰᱷᱟ, ᱠᱚᱸᱰᱷᱟ ᱟᱭᱴᱮᱢ ᱵᱮᱱᱟᱜ ᱠᱟᱱᱟ᱾ ᱜᱮᱥ ᱪᱟᱵᱟ ᱟᱠᱟᱱᱟ, ᱚᱱᱟ ᱤᱫᱤ ᱛᱮ ᱱᱚᱛᱮ ᱨᱮ ᱪᱚᱸᱫᱟ ᱦᱩᱭᱩᱜ ᱠᱟᱱᱟ ᱱᱤᱛᱚᱜ ᱫᱚ᱾ ᱱᱚᱰᱮ ᱧᱮᱞ ᱠᱚᱢᱟ, ᱱᱩᱭ ᱢᱤᱫᱴᱤᱡ ᱦᱮᱵᱮ ᱟᱠᱟᱱᱟ ᱪᱮ? ᱱᱩᱭ ᱢᱤᱫᱴᱤᱡ, ᱱᱚᱛᱮ ᱨᱮ ᱢᱤᱫᱴᱤᱡ, ᱱᱚᱛᱮ ᱨᱮ ᱜᱟᱹᱰᱤ ᱞᱟᱜᱟ ᱨᱮ ᱢᱮᱱᱟᱭᱟ ᱩᱱᱤ᱾ ᱟᱨ ᱩᱛᱩ ᱫᱚ ᱤᱱᱟᱹ ᱦᱤᱞᱳᱜᱟᱜ ᱠᱚᱸᱰᱷᱟ ᱜᱮ ᱱᱟᱦᱟᱜ ᱛᱟᱵᱚᱱ ᱥᱟᱨᱮᱡ ᱟᱠᱟᱱ ᱜᱮᱭᱟ, ᱰᱷᱮᱨ ᱧᱚᱜ ᱜᱮ ᱛᱟᱦᱮᱸᱫ᱾ ᱚᱱᱟᱛᱮ ᱫᱟᱹᱞ ᱱᱟᱦᱟᱜ ᱢᱮᱥᱟ ᱦᱩᱭᱩᱜᱼᱟ᱾ ᱟᱨ ᱪᱮᱫ ᱞᱟᱹᱭ ᱢᱮ? ᱵᱤᱞᱟᱹᱛᱤ᱾ ᱦᱤᱡᱩᱜ ᱢᱮ, ᱦᱤᱡᱩᱜ ᱢᱮ, ᱦᱤᱡᱩᱜ ᱢᱮ ᱵᱟᱹᱵᱩ᱾ ᱫᱮ ᱛᱚᱵᱮ ᱪᱚᱸᱫᱟ ᱞᱮ᱾ ᱱᱚᱣᱟ ᱠᱚ ᱚᱨ ᱚᱪᱚᱜ ᱟᱠᱟᱫ ᱠᱤᱱ, ᱜᱚᱴᱟ ᱜᱟᱹᱰᱤ ᱨᱮᱱᱟᱜ ᱵᱟᱦᱟ ᱠᱚᱠᱤᱱ ᱚᱨ ᱚᱪᱚᱜ ᱟᱠᱟᱫᱼᱟ᱾ ᱵᱟᱹᱵᱩ ᱠᱚᱲᱟ᱾ ᱟᱨ ᱱᱮᱜᱼᱮ ᱱᱤᱱᱟᱹᱜ ᱵᱟᱵᱟ ᱛᱟᱹᱠᱤᱱ ᱠᱤᱱ ᱟᱹᱜᱩ ᱡᱟᱣᱨᱟ ᱟᱠᱟᱫᱼᱟ᱾ ᱟᱨ ᱱᱤᱛᱚᱜ ᱢᱟ ᱱᱟᱦᱟᱜ ᱫᱟᱞ ᱢᱟ ᱵᱟᱭ ᱜᱟᱱᱚᱜᱼᱟ, ᱛᱚ ᱱᱚᱣᱟ ᱫᱚ ᱥᱮᱛᱟᱜ ᱵᱮᱲᱟ ᱜᱮ ᱱᱟᱦᱟᱜ ᱫᱟᱞ ᱦᱩᱭᱩᱜ ᱠᱷᱟᱱ, ᱱᱤᱛᱚᱜ ᱫᱚ ᱵᱟᱝᱟ᱾ ᱱᱤᱛᱚᱜ ᱫᱚ ᱟᱹᱭᱩᱵᱚᱜ ᱠᱟᱱᱟ ᱪᱮ, ᱮᱱᱠᱷᱟᱱ ᱚᱱᱟ ᱟᱠᱟ ᱥᱟᱢᱴᱟᱣ ᱵᱟᱲᱟ ᱠᱚ ᱟᱹᱰᱤ ᱞᱮᱴᱚᱜᱼᱟ᱾ ᱟᱨ ᱪᱷᱩᱴᱟᱹᱣ ᱨᱮ ᱢᱮᱱᱟᱜ ᱠᱤᱱᱟ ᱱᱤᱛᱚᱜ, ᱵᱤᱴᱤ ᱛᱟᱹᱠᱤᱱ ᱠᱤᱱ ᱪᱷᱩᱴᱟᱹᱣ ᱠᱟᱱᱟ ᱵᱮᱥ ᱞᱮᱠᱟ᱾ ᱯᱤᱸᱰᱟᱹ ᱵᱮᱫᱷᱟᱜᱼᱟ, ᱵᱟᱠᱷᱟᱱ ᱛᱤ ᱠᱚ ᱵᱚᱞᱚᱱᱟ᱾ ᱮᱱᱮ ᱤᱱᱟᱹᱜ ᱱᱟᱦᱟᱜ ᱵᱚᱱ ᱮᱦᱚᱵ ᱜᱚᱫ ᱟᱠᱟᱜᱼᱟ᱾ ᱟᱨ ᱱᱚᱛᱮ ᱵᱟᱹᱵᱩᱭ ᱯᱟᱸᱡᱟᱭᱮᱫ ᱵᱚᱱᱟ, ᱟᱵᱚ ᱵᱟᱭ ᱧᱮᱞ ᱧᱟᱢᱮᱫ ᱵᱚᱱ ᱠᱷᱟᱱ᱾ ᱛᱚᱵᱮ ᱛᱮᱦᱮᱧ ᱱᱟᱦᱟᱜ ᱠᱟᱹᱢᱤ ᱥᱮᱫ ᱵᱚᱱ ᱚᱰᱚᱠᱮᱱᱟ, ᱟᱨ ᱦᱚᱞᱟ ᱫᱚ ᱛᱮᱦᱮᱧ ᱥᱮᱛᱟᱜ ᱱᱤᱭᱟᱹ ᱠᱚ ᱫᱟᱞ ᱵᱟᱲᱟ ᱦᱩᱭ ᱟᱠᱟᱱᱟ᱾ ᱟᱨ ᱟᱵᱚ ᱫᱚ ᱱᱟᱞᱦᱟ ᱥᱮᱫ ᱜᱮ ᱱᱟᱦᱟᱜ ᱵᱚᱱ ᱚᱰᱚᱠᱚᱜ ᱠᱟᱱᱟ᱾ ᱱᱚᱛᱮ ᱨᱮ ᱛᱟᱵᱚᱱ ᱛᱮᱦᱮᱧ ᱯᱟᱹᱴᱤ ᱢᱮᱱᱟᱜ ᱠᱚᱣᱟ, ᱱᱮᱛᱮ ᱨᱮ ᱯᱟᱹᱴᱤ ᱢᱮᱱᱟᱜ ᱠᱚᱣᱟ, ᱱᱮᱛᱮ ᱨᱮ ᱱᱩᱠᱩ ᱛᱟᱵᱚᱱ᱾ ᱛᱮᱦᱮᱧ ᱫᱚ ᱱᱟᱦᱟᱜ ᱛᱚᱞᱮᱜᱼᱟ ᱵᱚᱱ ᱟᱨ ᱱᱚᱣᱟ ᱤᱫᱤ ᱛᱚᱨᱟᱭᱮᱜᱼᱟ ᱵᱚᱱ᱾ ᱟᱨ ᱫᱚᱨᱢᱟ ᱫᱚᱧ ᱞᱟᱹᱭ ᱟᱵᱚᱱ ᱠᱟᱱᱟ, ᱟᱯᱮ ᱥᱮᱫ ᱪᱮᱫ ᱞᱮᱠᱟ ᱠᱚ ᱮᱢᱚᱜ ᱠᱟᱱᱟ, ᱟᱞᱮ ᱥᱮᱫ ᱫᱚ ᱱᱟᱦᱟᱜ ᱚᱱᱠᱟ ᱫᱚ, ᱟᱞᱮ ᱥᱮᱫ ᱦᱟᱹᱡᱨᱤ ᱫᱚ ᱦᱩᱭᱩᱜ ᱠᱟᱱᱟ 150 ᱴᱟᱠᱟ᱾ ᱟᱨ ᱚᱠᱚᱭ ᱠᱚᱫᱚ ᱚᱠᱟ ᱠᱷᱚᱱ ᱵᱚᱱ ᱧᱮᱞᱮᱜᱼᱟ, ᱠᱚᱢᱮᱱᱴ ᱠᱟᱛᱮ ᱞᱟᱹᱭ ᱢᱮ, ᱟᱯᱮ ᱥᱮᱫ ᱦᱟᱹᱡᱨᱤ ᱫᱚ ᱛᱤᱱᱟᱹᱜ ᱠᱚ ᱮᱢᱚᱜ ᱠᱟᱱᱟ ᱦᱩᱲᱩ ᱤᱨᱚᱜ ᱨᱮᱱᱟᱜ? ᱟᱨ ᱟᱞᱮ ᱥᱮᱫᱟᱜ ᱢᱟᱧ ᱞᱟᱹᱭᱮᱫ ᱵᱚᱱᱟ ᱚᱱᱮ ᱚᱱᱠᱟ᱾ ᱟᱨ ᱱᱚᱣᱟ ᱵᱞᱚᱜ ᱫᱚ ᱱᱮᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ᱾ ᱵᱟᱹᱫᱽ ᱫᱚᱵᱚᱱ ᱥᱮᱴᱮᱨ ᱩᱛᱟᱹᱨ ᱮᱱᱟ ᱟᱨ ᱦᱚᱲ ᱫᱚ ᱱᱟᱦᱟᱜ ᱛᱮᱦᱮᱧ ᱫᱚᱵᱚᱱ ᱠᱚᱢ ᱫᱷᱟᱨᱟ ᱜᱮᱭᱟ᱾ ᱦᱚᱞᱟ ᱫᱚ ᱛᱟᱦᱮᱸᱫ ᱟᱴ ᱡᱚᱱ ᱵᱚᱱ ᱛᱟᱦᱮᱸ ᱞᱮᱱᱟ, ᱟᱴ ᱱᱚᱜ ᱠᱟᱱᱟ ᱵᱚᱱ ᱛᱟᱦᱮᱸᱫ, ᱛᱮᱦᱮᱧ ᱫᱚ ᱠᱚᱢ ᱫᱷᱟᱨᱟ ᱜᱮᱵᱚᱱ ᱦᱩᱭᱩᱜ ᱠᱟᱱᱟ, ᱯᱟᱸᱪ ᱡᱚᱱ ᱜᱮ᱾ ᱟᱨ ᱛᱮᱦᱮᱧ ᱢᱟ ᱱᱟᱦᱟᱜ ᱚᱱᱮ ᱮᱱᱟᱝ ᱨᱮᱜᱮᱧ ᱞᱟᱹᱭ ᱟᱠᱟᱫ ᱵᱚᱱᱟ, ᱛᱮᱦᱮᱧ ᱫᱚᱵᱚᱱ ᱛᱚᱞᱮᱜᱼᱟ᱾ ᱛᱚᱞ ᱥᱟᱶᱛᱮ ᱱᱟᱦᱟᱜ ᱛᱮᱦᱮᱧ ᱫᱚ ᱯᱟᱹᱴᱤ ᱧᱚᱜᱟᱵᱚᱱ ᱱᱚᱛᱮ ᱨᱮᱜᱮ᱾ ᱫᱷᱤᱱᱟᱹᱝ ᱚᱠᱟ ᱞᱮᱠᱟ ᱵᱚᱱ ᱯᱟᱹᱴᱤᱭᱟ, ᱚᱱᱟ ᱫᱚᱵᱚᱱ ᱧᱮᱞᱟ᱾ ᱪᱮᱫ ᱯᱟᱹᱴᱤ? ᱛᱮᱦᱮᱧ ᱢᱟ ᱱᱩᱭ ᱢᱟ ᱛᱟᱵᱚᱱ ᱯᱩᱨᱟᱹ ᱦᱤᱨᱳ ᱠᱚᱲᱟ, ᱦᱤᱨᱳ ᱠᱟᱛᱮ ᱦᱮᱡ ᱟᱠᱟᱱ᱾ ᱱᱚᱛᱮ ᱠᱚᱭᱚᱜ ᱧᱚᱜ ᱢᱮ᱾ ᱮ ᱫᱮᱠᱷᱚ, ᱯᱩᱨᱟᱹ ᱛᱮᱦᱮᱧ ᱫᱚ ᱥᱚᱡᱽ ᱵᱚᱡᱽ ᱠᱟᱛᱮᱫ ᱦᱮᱡ ᱦᱩᱭ ᱠᱟᱱᱟ᱾ ᱩᱛᱩ ᱦᱟᱹᱴᱤᱧ ᱛᱟᱵᱚᱱ ᱪᱟᱹᱞᱩᱭᱮᱱᱟ᱾ ᱩᱛᱩ ᱠᱚᱫᱚ ᱛᱮᱦᱮᱧ ᱫᱚ ᱟᱵᱚᱣᱟᱜ ᱩᱛᱩ ᱫᱚ ᱱᱟᱦᱟᱜ ᱱᱚᱜᱼᱚᱭ ᱛᱚᱨᱟ ᱩᱞ, ᱟᱨ ᱱᱩᱭ ᱠᱚᱲᱟᱣᱟᱜ ᱫᱚ ᱦᱩᱭᱩᱜ ᱠᱟᱱᱟ ᱠᱚᱥᱲᱟ ᱟᱲᱟᱜ᱾ ᱦᱟᱹᱱᱤ ᱠᱚᱲᱟ ᱫᱚ ᱦᱤᱨᱳ ᱠᱚᱲᱟ, ᱮ ᱦᱤᱨᱳ ᱠᱚᱲᱟ, ᱟᱢᱟᱜ ᱫᱚ ᱟᱢᱲᱟ᱾ ᱱᱟᱹᱭ ᱠᱟᱠᱟᱣᱟᱜ ᱦᱚᱸ ᱟᱢᱲᱟ᱾ ᱛᱚᱵᱮ ᱡᱚᱢ ᱞᱮᱜᱮ ᱵᱚᱱ᱾ ᱪᱩᱞᱦᱟᱹ ᱨᱮᱰᱤᱜ ᱠᱟᱱᱟ ᱟᱨ ᱯᱳᱞᱴᱨᱤ ᱡᱤᱞ ᱛᱟᱵᱚᱱ ᱯᱩᱨᱟᱹ ᱢᱮᱥᱟ ᱟᱠᱟᱜᱼᱟ ᱵᱚᱱ᱾ ᱥᱩᱱᱩᱢ, ᱯᱮᱸᱭᱟᱡᱽ, ᱡᱟᱦᱟᱸ ᱛᱤᱱᱟᱹᱜ ᱜᱮ ᱥᱟᱥᱟᱝ ᱢᱚᱥᱞᱟ ᱠᱚ ᱛᱟᱦᱮᱸ ᱞᱮᱱᱟ, ᱡᱚᱛᱚ ᱢᱤᱠᱥ ᱢᱤᱠᱥ ᱴᱷᱤᱠ ᱠᱟᱛᱮ ᱱᱟᱦᱟᱜ ᱟᱫᱚ ᱵᱚ ᱪᱚᱸᱫᱟᱭᱟ᱾ ᱟᱨ ᱟᱵᱚ ᱫᱚ ᱤᱱᱟᱹᱜ ᱛᱮ ᱛᱚᱞ ᱦᱚᱸᱵᱚᱱ ᱛᱚᱞ ᱦᱟᱱᱛᱟᱲᱟ᱾ ᱟᱨ ᱛᱮᱦᱮᱧ ᱢᱟ ᱠᱚᱢ ᱜᱮᱭᱟᱵᱚᱱ ᱠᱮᱱᱰᱤᱰᱮᱴ ᱦᱚᱸ, ᱚᱱᱟᱛᱮ ᱚᱱᱟ ᱵᱚᱱ ᱛᱚᱞ ᱦᱩᱭ ᱠᱟᱜᱼᱟ ᱵᱚᱱ᱾